ᱱᱚᱣᱟ ᱫᱚ ᱪᱮᱫ ᱵᱟᱦᱟ ᱠᱟᱱᱟ ᱡᱤᱛ? ᱟᱹᱰᱤ ᱢᱚᱡᱽ ᱟᱨᱟᱜ ᱜᱮ᱾ ᱟᱨᱦᱚᱸ ᱱᱟᱜᱼᱟᱭ ᱧᱮᱞ ᱢᱮ, ᱵᱮᱨᱮᱞ ᱥᱟᱥᱟᱝ ᱞᱮᱠᱟ ᱵᱷᱤᱛᱤᱨ ᱫᱚ᱾ ᱧᱮᱞ ᱢᱮᱥᱮ, ᱨᱟᱥᱟ ᱛᱮᱫ ᱟᱹᱰᱤ ᱥᱚᱲᱚᱢ ᱜᱮ ᱧᱮᱞᱚᱜ ᱠᱟᱱᱟ᱾ ᱨᱟᱥᱟ ᱛᱟᱦᱮᱸ ᱠᱟᱛᱮᱢ ᱪᱤᱠᱟᱹᱭᱟ ᱵᱟᱦᱟ? ᱧᱮᱞᱮ ᱵᱷᱟᱶᱟᱨ ᱠᱚᱫᱚ ᱡᱟᱹᱱᱤᱡ ᱥᱚᱸᱫᱷᱟᱲ ᱥᱚ ᱫᱚ ᱵᱟᱝ ᱠᱚ ᱧᱟᱢ ᱟᱠᱟᱫᱟ, ᱵᱟᱝᱠᱷᱟᱱ ᱱᱤᱛ ᱜᱮ ᱨᱟᱥᱟ ᱪᱮᱯᱮᱡ ᱠᱟᱛᱮ ᱠᱚ ᱵᱩᱞ ᱩᱛᱟᱹᱨ ᱠᱚᱜᱼᱟ᱾ ᱡᱤᱛ, ᱵᱟᱦᱟ ᱨᱟᱥᱟ ᱫᱚ ᱠᱤ ᱵᱩᱵᱩᱞ ᱜᱮᱭᱟ? ᱠᱷᱟᱹᱞᱤ ᱵᱩᱵᱩᱞ ᱫᱚ ᱪᱮᱫᱟᱜ, ᱱᱮᱥᱟ ᱦᱚᱸ ᱱᱮᱥᱟ ᱜᱮᱭᱟ᱾ ᱡᱟᱦᱟᱸ ᱱᱮᱥᱟ ᱛᱮᱫᱚ ᱥᱤᱛᱩᱝ ᱨᱮ ᱥᱤᱛᱩᱝ ᱵᱟᱢ ᱵᱩᱡᱷᱟᱹᱣᱟ, ᱨᱟᱵᱟᱝ ᱨᱮ ᱨᱟᱵᱟᱝ ᱵᱟᱢ ᱵᱩᱡᱷᱟᱹᱣᱟ, ᱮᱱᱛᱮ ᱪᱚ ᱫᱩᱠ ᱦᱟᱨᱠᱮᱛ ᱡᱤᱣᱤ ᱨᱮ ᱥᱟᱱᱟᱢ ᱨᱟᱣᱟᱞ ᱜᱮᱢ ᱵᱩᱡᱷᱟᱹᱣᱟ᱾ ᱥᱟᱹᱨᱤ ᱥᱮ ᱡᱤᱛᱟ? ᱦᱩᱸ, ᱥᱟᱹᱨᱤ ᱜᱮ᱾ ᱱᱚᱝᱠᱟᱱ ᱟᱭᱢᱟ ᱞᱮᱠᱟᱱ ᱨᱚᱢᱚᱡᱽ ᱨᱮᱱᱟᱜ ᱠᱟᱛᱷᱟ ᱠᱤᱱ ᱠᱩᱞᱤ ᱠᱩᱯᱞᱤᱜ ᱠᱟᱱᱟ ᱡᱤᱛ ᱟᱨ ᱵᱟᱦᱟ ᱢᱟᱹᱭ᱾ ᱵᱟᱦᱟ ᱵᱟᱜᱟᱱ ᱨᱮ ᱵᱚᱞᱚ ᱠᱟᱛᱮ ᱧᱮᱞᱮ ᱰᱩᱢᱩᱨ ᱟᱨ ᱯᱷᱩᱴᱟᱹᱣ ᱵᱟᱦᱟ ᱥᱟᱶ ᱯᱟᱱᱛᱮ ᱯᱟᱱᱛᱮ ᱠᱤᱱ ᱛᱷᱩᱛᱤ ᱠᱟᱱᱟ᱾ ᱵᱟᱜᱟᱱ ᱨᱮᱭᱟᱜ ᱨᱩᱯ ᱥᱟᱶ ᱢᱮᱥᱟ ᱠᱟᱛᱮ ᱛᱤᱢᱤᱱ ᱨᱮᱪᱚᱝ ᱟᱹᱠᱤᱱ ᱧᱮᱞᱛᱮ ᱪᱟᱸᱫᱚ ᱵᱩᱨᱩ ᱫᱟᱱᱟᱝ ᱨᱮ ᱡᱟᱯᱟᱜ ᱮᱱᱛᱮ ᱞᱟᱸᱫᱟ ᱟᱹᱠᱤᱱ ᱠᱟᱱ, ᱚᱱᱟ ᱦᱚᱸ ᱵᱟᱝ ᱠᱤᱱ ᱵᱩᱡᱷᱟᱹᱣ ᱫᱟᱲᱮ ᱠᱟᱣᱫᱟ᱾ ᱢᱚᱱᱮ ᱨᱮᱭᱟᱜ ᱥᱚᱦᱟᱜᱽ ᱥᱤᱠᱲᱤ ᱛᱮ ᱵᱟᱱᱟ ᱦᱚᱲ ᱜᱮᱠᱤᱱ ᱛᱚᱞ ᱮᱫᱷᱮ ᱵᱮᱫᱷᱮ ᱟᱠᱟᱱᱟ᱾ ᱦᱟᱹᱨᱭᱟᱹᱲ ᱫᱟᱨᱮ ᱥᱟᱠᱟᱢ ᱫᱚ ᱦᱚᱭᱛᱮ ᱜᱷᱟᱱᱮ ᱜᱷᱟᱱᱮ ᱞᱮᱣᱮᱨ ᱠᱚᱫᱚᱨᱟ ᱛᱮ ᱮᱣᱮᱨᱮᱫ ᱠᱤᱱᱟ᱾ ᱟᱪᱠᱟ ᱜᱮ ᱪᱮᱬᱮ ᱠᱚᱣᱟᱜ ᱪᱮᱨᱚ ᱵᱮᱨᱚ ᱛᱟᱞᱟ ᱠᱷᱚᱱ ᱫᱩᱠᱷᱟᱹᱞᱤ ᱠᱩᱭᱞᱤ ᱦᱩᱦᱩᱣᱟᱫ ᱠᱤᱱᱟ᱾ ᱵᱮᱜᱟᱨᱚᱜ ᱨᱮᱱᱟᱜ ᱜᱮ ᱟᱲᱟᱝ ᱫᱚ᱾ ᱥᱤᱨᱡᱚᱱ ᱡᱟᱹᱱᱤᱡ ᱠᱩᱭᱞᱤᱭᱟᱜ ᱟᱲᱟᱝ ᱛᱮ ᱚᱲᱟᱜ ᱞᱚᱜᱚᱱ ᱪᱟᱞᱟᱜ ᱨᱮᱭᱟᱜ ᱠᱟᱛᱷᱟᱭ ᱢᱮᱛᱟ ᱠᱤᱱ ᱠᱟᱱᱟ᱾ ᱚᱠᱛᱚ ᱵᱟᱝ ᱯᱚᱞᱚᱢ ᱠᱟᱛᱮ ᱚᱲᱟᱜ ᱛᱮᱠᱤᱱ ᱢᱚᱦᱰᱟᱭᱮᱱᱟ᱾ ᱵᱟᱦᱟ ᱢᱟᱹᱭ ᱟᱨ ᱡᱤᱛᱠᱟᱹᱨᱟᱜ ᱟᱛᱳ ᱫᱚ ᱯᱟᱱᱛᱮ ᱯᱟᱱᱛᱮ ᱯᱩᱨᱟᱹ ᱯᱚᱪᱷᱤᱢ ᱛᱮ ᱡᱮᱞᱮᱧᱟ᱾ ᱡᱩᱨᱤ ᱡᱚᱛᱟ ᱦᱚᱲ ᱞᱮᱠᱟ ᱛᱟᱞᱟᱨᱮ ᱢᱤᱫᱴᱮᱱ ᱢᱩᱰᱨᱟᱹ ᱜᱟᱰᱟ ᱟᱨ ᱠᱤᱭᱟᱹ ᱡᱷᱟᱨᱱᱟ ᱰᱟᱹᱰᱤ᱾ ᱵᱟᱱᱟᱨ ᱟᱛᱳ ᱦᱚᱲ ᱜᱮ ᱟᱹᱰᱤ ᱜᱮᱠᱚ ᱥᱩᱞᱩᱠᱟ᱾ ᱵᱟᱦᱟ ᱥᱚᱨᱦᱟᱭ ᱫᱚ ᱟᱹᱰᱤ ᱨᱚᱢᱡᱷᱚᱢ᱾ ᱨᱩᱥᱤᱠᱟ ᱢᱚᱱᱮ ᱦᱚᱲ ᱫᱚ ᱵᱟᱦᱟ ᱥᱚᱨᱦᱟᱭ ᱠᱚᱨᱮ ᱫᱚ ᱴᱟᱢᱟᱠ ᱛᱩᱢᱫᱟᱜ ᱥᱟᱰᱮ ᱟᱸᱡᱚᱢ ᱛᱮ ᱛᱟᱲᱟᱢ ᱛᱩᱞᱩᱡ ᱡᱟᱸᱜᱟ ᱦᱚᱸᱢ ᱠᱚᱞᱥᱟ ᱜᱚᱫᱟ᱾ ᱡᱤᱛᱠᱟᱹᱨ ᱮᱱᱮᱡ ᱥᱮᱨᱮᱧ ᱛᱮᱫᱚ ᱟᱹᱰᱤ ᱡᱟᱸᱫᱽᱨᱮᱞᱟ, ᱢᱮᱱᱠᱷᱟᱱ ᱵᱟᱦᱟ ᱫᱚ ᱛᱩᱢᱫᱟᱜ ᱴᱟᱢᱟᱠ ᱨᱩᱭ ᱟᱸᱡᱚᱢ ᱞᱮᱠᱷᱟᱱ ᱡᱚᱢ ᱫᱟᱠᱟ ᱪᱟᱣᱞᱮ ᱨᱩᱣᱟᱹᱲᱚᱜ ᱞᱮᱠᱟᱭ ᱵᱩᱡᱷᱟᱹᱣᱟ᱾ ᱮᱱᱦᱚᱸ ᱟᱛᱳ ᱠᱩᱲᱤ ᱥᱟᱶᱛᱮ ᱛᱤ ᱥᱟᱯᱟᱵ ᱠᱟᱛᱮ ᱞᱮᱞᱮᱸᱜᱮᱡ ᱢᱚᱱᱮ ᱡᱤᱣᱤ ᱨᱮ ᱨᱟᱹᱥᱠᱟᱹ ᱩᱢᱡᱷᱟᱹᱣ ᱜᱚᱫ ᱟᱭ ᱜᱮᱭᱟ᱾ ᱪᱮᱫᱟᱜ ᱡᱮ ᱡᱤᱛᱠᱟᱹᱨᱟᱜ ᱛᱩᱢᱫᱟᱜ ᱨᱩ ᱟᱡ ᱦᱚᱦᱚᱣᱟᱭ ᱠᱟᱱ ᱞᱮᱠᱟᱭ ᱟᱹᱭᱠᱟᱹᱣᱮᱫ ᱛᱟᱦᱮᱱᱟ᱾ ᱡᱤᱛᱠᱟᱹᱨ ᱫᱚ ᱟᱹᱰᱤ ᱠᱟᱹᱴᱤᱡ, ᱢᱮᱱᱮᱫ ᱯᱳᱭᱞᱳ ᱪᱟᱱᱟᱪ ᱨᱮᱜᱮ ᱟᱥᱨᱚᱢ ᱠᱷᱚᱱᱮ ᱯᱟᱲᱦᱟᱣ ᱟᱠᱟᱱᱟ᱾ ᱟᱥᱨᱚᱢ ᱨᱮ ᱛᱟᱦᱮᱸ ᱠᱟᱛᱮ ᱜᱮ ᱡᱷᱤᱞᱤᱢᱤᱞᱤ ᱦᱟᱭ ᱥᱠᱩᱞ ᱨᱮ ᱢᱮᱴᱨᱤᱠ ᱫᱚᱭ ᱯᱟᱥ ᱞᱮᱫᱟ᱾ ᱡᱤᱛᱠᱟᱹᱨ ᱟᱡ ᱜᱚᱜᱚ ᱵᱟᱵᱟ ᱫᱚ ᱟᱹᱰᱤ ᱜᱮᱠᱤᱱ ᱱᱟᱪᱟᱨ ᱜᱮᱭᱟ᱾ ᱱᱤᱛ ᱦᱚᱸ ᱢᱤᱫᱴᱮᱱ ᱥᱩᱢᱩᱝ ᱜᱤᱫᱽᱨᱟᱹ ᱚᱞᱚᱜ ᱯᱟᱲᱦᱟᱣ ᱪᱮᱢᱟᱫ ᱦᱚᱪᱚᱭ ᱞᱟᱹᱜᱤᱫ ᱵᱤᱫᱽᱫᱟᱹᱜᱟᱲ ᱪᱷᱩᱴᱤ ᱛᱟᱦᱮᱱ ᱚᱠᱛᱚ ᱚᱲᱟᱜ ᱨᱮ ᱥᱮᱱ ᱠᱟᱛᱮ ᱥᱟᱱᱟᱢ ᱞᱮᱠᱟᱱ ᱠᱟᱹᱢᱤ ᱜᱮᱭ ᱥᱩᱥᱟᱹᱨᱮᱫ ᱛᱟᱦᱮᱱᱟ᱾ ᱢᱤᱫ ᱵᱮᱲᱟ ᱰᱟᱝᱨᱤ ᱜᱩᱯᱤ, ᱰᱟᱹᱰᱤ ᱠᱷᱚᱱ ᱴᱷᱤᱞᱤ ᱫᱟᱜ ᱜᱚᱜ ᱟᱹᱜᱩ, ᱰᱟᱝᱨᱟ ᱞᱟᱹᱜᱤᱫ ᱜᱷᱟᱥ ᱤᱨ, ᱱᱚᱝᱠᱟ ᱪᱮᱫ ᱪᱩᱞᱦᱟᱹ ᱵᱩᱴᱟᱹ ᱨᱮ ᱫᱩᱲᱩᱵ ᱠᱟᱛᱮ ᱥᱮᱸᱜᱮᱞ ᱩᱥᱠᱩᱨ ᱛᱩᱞᱩᱡ ᱯᱩᱛᱷᱤ ᱦᱚᱸᱭ ᱯᱟᱲᱦᱟᱜ ᱠᱟᱱ ᱛᱟᱦᱮᱸᱫ᱾ ᱟᱡ ᱜᱚᱜᱚ ᱵᱟᱵᱟ ᱫᱚ ᱥᱮᱨᱢᱟ ᱨᱮᱭᱟᱜ ᱟᱫᱷᱮᱱ ᱢᱟᱹᱦᱱᱟᱹ ᱜᱮ ᱦᱚᱲ ᱠᱚ ᱴᱷᱮᱱ ᱠᱤᱱ ᱠᱟᱹᱢᱤᱭᱮᱫ ᱛᱟᱦᱮᱸᱫ᱾ ᱟᱡ ᱵᱟᱵᱟ ᱡᱟᱹᱴᱩ ᱯᱮᱱᱮ ᱵᱚᱭᱦᱟ ᱨᱮ 3 ᱵᱤᱜᱷᱟᱹ ᱥᱩᱢᱩᱝ ᱡᱟᱭᱜᱟᱭ ᱥᱚᱝ ᱧᱟᱢ ᱟᱠᱟᱫᱟ᱾ ᱚᱱᱟ ᱦᱚᱸ 2 ᱵᱤᱜᱷᱟᱹ ᱫᱚ ᱜᱟᱰᱟ ᱟᱨ ᱟᱫᱷᱟ ᱫᱚ ᱪᱟᱸᱰᱟᱝ ᱵᱟᱹᱫᱽ᱾ ᱥᱟᱱ ᱵᱚᱸᱜᱟ ᱢᱚᱡᱽ ᱛᱮ ᱫᱟᱜ ᱞᱮᱠᱷᱟᱱ ᱪᱟᱥ ᱦᱩᱭᱩᱜᱼᱟ, ᱟᱨ ᱵᱟᱝᱠᱷᱟᱱ ᱦᱤᱴᱩ ᱪᱚ ᱱᱟᱢᱟᱞ ᱠᱟᱪᱷᱟᱲ ᱠᱟᱛᱮ ᱜᱮ ᱡᱤᱣᱤ ᱵᱟᱧᱪᱟᱣ᱾ ᱡᱤᱛᱠᱟᱹᱨ ᱱᱤᱛᱚᱜ ᱵᱤᱮ ᱯᱟᱥ ᱠᱟᱛᱮ ᱵᱮᱠᱟᱨ ᱦᱚᱲ ᱞᱮᱠᱟ ᱜᱮ ᱢᱮᱱᱟᱭᱟ᱾ ᱟᱭᱢᱟ ᱫᱷᱟᱣ ᱜᱮ SSC ᱨᱮ ᱵᱤᱱᱤᱰ ᱮ ᱫᱩᱲᱩᱵ ᱞᱮᱱᱟ᱾ ᱫᱩᱠ ᱨᱮᱱᱟᱜ ᱠᱟᱛᱷᱟ, ᱤᱱᱴᱟᱨᱵᱷᱤᱭᱩ ᱨᱮᱫᱚ ᱴᱷᱤᱠ ᱜᱮ ᱠᱚᱞ ᱮ ᱧᱟᱢᱟ, ᱢᱮᱱᱠᱷᱟᱱ ᱯᱮᱱᱟᱞ ᱞᱤᱥᱴ ᱨᱮᱫᱚ ᱧᱩᱛᱩᱢ ᱜᱮ ᱵᱟᱝ ᱨᱟᱠᱟᱵ ᱛᱟᱭᱟ᱾ ᱟᱡ ᱨᱮᱱ ᱜᱟᱛᱮ ᱠᱚᱫᱚ ᱡᱷᱚᱛᱚᱢ ᱜᱮ ᱪᱟᱹᱠᱨᱤ ᱠᱚ ᱧᱟᱢ ᱠᱮᱫᱟ᱾ ᱦᱩᱞᱟᱹᱥ ᱵᱷᱟᱸᱜᱟ ᱢᱚᱱᱮᱭᱟᱛᱮ ᱵᱷᱤᱲᱠᱟᱹᱣ ᱥᱮᱛᱟ ᱞᱮᱠᱟ ᱞᱟᱡᱟᱣ ᱛᱮ ᱦᱚᱲ ᱠᱷᱚᱱ ᱟᱹᱰᱤ ᱯᱷᱟᱨᱟᱠ ᱛᱮᱭ ᱛᱟᱲᱟᱢᱟ᱾ ᱢᱚᱱᱮᱨᱮ ᱚᱸᱡᱽᱨᱟ ᱟᱠᱟᱱ ᱦᱚᱲ ᱞᱮᱠᱟ ᱢᱤᱫ ᱮᱢ ᱠᱩᱞᱤᱭᱮ ᱠᱷᱟᱱ ᱟᱨ ᱢᱤᱫ ᱛᱮᱞᱟᱭ ᱮᱢᱟ᱾ ᱡᱤᱛᱠᱟᱹᱨᱟᱜ ᱯᱟᱲᱦᱟᱜ ᱡᱚᱠᱷᱮᱱ ᱵᱟᱹᱭᱦᱟᱹᱲ ᱵᱮᱜᱚᱨ ᱥᱟᱱᱟᱢ ᱠᱤᱱ ᱵᱚᱱᱫᱷᱚᱠ ᱟᱠᱟᱫᱟ᱾ ᱟᱡ ᱵᱟᱵᱟᱣᱟᱜ ᱟᱹᱰᱤ ᱟᱸᱥ ᱛᱟᱦᱮᱸ ᱠᱟᱱᱟ, ᱢᱤᱫᱴᱮᱱ ᱥᱩᱢᱩᱝ ᱜᱤᱫᱽᱨᱟᱹ ᱦᱩᱰᱤᱧ ᱢᱟᱪᱷᱟ ᱪᱟᱹᱠᱨᱤ ᱧᱟᱢ ᱞᱮᱠᱷᱟᱱ ᱥᱩᱠ ᱫᱚ ᱥᱟᱶᱟᱨ ᱛᱮ ᱫᱤᱱ ᱯᱟᱨᱚᱢᱚᱜᱼᱟ᱾ ᱢᱮᱱᱠᱷᱟᱱ ᱪᱟᱸᱫᱚ ᱵᱚᱸᱜᱟᱜ ᱞᱤᱠᱷᱚᱱ ᱚᱠᱚᱭ ᱚᱠᱟᱴᱟᱜ ᱢᱚᱞᱚᱝ ᱨᱮᱭ ᱚᱞ ᱟᱠᱟᱫᱟ, ᱚᱱᱟ ᱟᱛᱮ ᱜᱮ ᱡᱤᱭᱚᱱ ᱵᱤᱛᱟᱹᱣ ᱦᱩᱭᱩᱜᱼᱟ᱾ ᱱᱟᱪᱟᱨ ᱨᱮᱭᱟᱜ ᱦᱟᱫᱟᱨ ᱦᱚᱭ ᱡᱤᱛᱠᱟᱹᱨᱟᱜ ᱢᱚᱱᱮ ᱡᱤᱣᱤ ᱨᱮ ᱱᱤᱛᱚᱜ ᱫᱚ ᱜᱟᱭᱜᱚᱢᱚᱜ ᱠᱟᱱᱟ᱾ ᱟᱱᱟᱴ ᱨᱮᱭᱟᱜ ᱪᱤᱛᱟᱹᱨ ᱟᱭᱟᱜ ᱢᱮᱫ ᱥᱟᱢᱟᱝ ᱨᱮ ᱢᱟᱞᱠᱟᱣ ᱟᱭ ᱜᱮᱭᱟ᱾ ᱜᱟᱹᱦᱤᱨ ᱢᱮᱫ ᱛᱮ ᱧᱮᱞ ᱟᱠᱟᱫᱟ ᱱᱟᱪᱟᱨ ᱫᱚᱥᱟ ᱨᱮᱱᱟᱜ ᱟᱹᱰᱤ ᱢᱟᱨᱟᱝ ᱢᱩᱦᱤᱢ ᱟᱭᱟᱜ ᱛᱟᱹᱨᱤ ᱨᱮ ᱵᱟᱹᱭ ᱵᱟᱹᱭ ᱛᱮ ᱞᱟᱫᱮᱣᱟᱭ ᱠᱟᱱᱟ᱾ ᱪᱮᱫᱟᱜ ᱥᱮ ᱟᱡ ᱜᱚᱜᱚ ᱵᱟᱵᱟ ᱠᱤᱱ ᱦᱟᱲᱟᱢ ᱵᱩᱰᱷᱤ ᱪᱟᱞᱟᱜ ᱠᱟᱱᱟ᱾ ᱢᱚᱱᱮ ᱦᱩᱭᱩᱜ ᱠᱟᱱ ᱛᱟᱭᱟ ᱱᱚᱣᱟ ᱵᱚᱥᱢᱚᱛᱟ ᱜᱚᱜ ᱠᱟᱜ ᱨᱮᱭᱟᱜ ᱵᱷᱟᱹᱨᱭᱟᱹ ᱫᱚ ᱟᱭᱟᱜ ᱛᱟᱨᱮᱱ ᱨᱮᱜᱮ ᱱᱟᱣᱟ ᱨᱩᱯ ᱛᱮ ᱯᱟᱴᱷᱮ ᱠᱮᱴᱮᱡ ᱠᱟᱛᱮ ᱜᱷᱟᱨᱚᱸᱡᱽ ᱨᱮᱭᱟᱜ ᱟᱲᱟᱨ ᱜᱚᱜ ᱠᱟᱛᱮ ᱠᱟᱡᱟᱠ ᱥᱟᱺᱦᱤᱡ ᱯᱟᱹᱣᱲᱤ ᱞᱟᱦᱟ ᱠᱮᱫᱟ᱾ ᱫᱟᱲᱮ ᱜᱮ ᱫᱷᱚᱱ, ᱱᱚᱣᱟ ᱠᱟᱛᱷᱟ ᱫᱤᱥᱟᱹ ᱠᱟᱛᱮ ᱥᱟᱱᱟᱢ ᱞᱮᱠᱟᱱ ᱡᱟᱸᱜᱮ ᱯᱟᱹᱴᱩᱵ ᱠᱟᱛᱮ ᱥᱚᱦᱚᱨ ᱞᱟᱦᱟᱜ ᱠᱟᱱᱟᱭ᱾ ᱥᱟᱢᱟᱝ ᱨᱮ ᱦᱮᱸᱫᱮ ᱜᱮ ᱟᱹᱰᱤ ᱢᱟᱨᱟᱝ ᱫᱟᱜᱩᱢ ᱫᱟᱜᱩᱢ ᱛᱟᱹᱨᱩᱵ ᱞᱮᱠᱟ ᱪᱟᱦᱟᱵ ᱠᱟᱛᱮ ᱵᱟᱹᱭᱥᱟᱹᱠᱷ ᱵᱷᱟᱨᱰᱩ ᱫᱟᱨᱟᱭ ᱠᱟᱱᱟ᱾ ᱮᱱᱦᱚᱸ ᱜᱷᱟᱨᱚᱸᱡᱽ ᱵᱚᱡᱷᱟ ᱜᱚᱜ ᱠᱟᱛᱮ ᱵᱟᱦᱟ ᱢᱟᱹᱭᱟᱜ ᱫᱤᱞ ᱛᱮ ᱛᱟᱲᱟᱢ ᱟᱠᱟᱫᱟᱭ ᱟᱹᱰᱤ ᱠᱟᱡᱟᱠ᱾ ᱵᱟᱦᱟ ᱢᱟᱹᱭ ᱟᱨ ᱡᱤᱛᱠᱟᱹᱨ ᱢᱤᱫ ᱠᱚᱞᱮᱡᱽ ᱨᱮᱜᱮ ᱠᱤᱱ ᱯᱟᱲᱦᱟᱜ ᱠᱟᱱ ᱛᱟᱦᱮᱱᱟ᱾ ᱡᱤᱛᱠᱟᱹᱨ ᱡᱟᱦᱟᱸ ᱥᱮᱨᱢᱟ ᱵᱤᱮ ᱯᱟᱥ ᱠᱟᱛᱮ ᱩᱰᱩᱠᱮᱱᱟ, ᱮᱱ ᱥᱮᱨᱢᱟ ᱵᱟᱦᱟ ᱫᱚ ᱯᱷᱟᱥᱴ ᱤᱭᱟᱨ ᱨᱮ ᱱᱟᱜᱟᱢ ᱥᱟᱵᱡᱮᱠᱴ ᱠᱟᱛᱮ ᱚᱱᱟᱨᱥ ᱨᱮ ᱵᱷᱩᱨᱛᱤᱭᱮᱱᱟ᱾ ᱱᱤᱛᱚᱜ ᱡᱤᱛᱠᱟᱹᱨ ᱵᱤᱮ ᱯᱟᱥ ᱠᱟᱛᱮ 5 ᱥᱮᱨᱢᱟᱭ ᱦᱩᱭ ᱯᱟᱨᱚᱢᱮᱱᱟ᱾ ᱵᱟᱦᱟ ᱢᱟᱹᱭᱟᱜ ᱮᱢᱮ ᱵᱤᱰᱟᱹᱣ ᱨᱮᱭᱟᱜ ᱚᱨᱡᱚ ᱦᱚᱸ ᱩᱰᱩᱠᱮᱱᱟ᱾ ᱢᱚᱡᱽ ᱛᱮᱜᱮᱭ ᱯᱟᱥ ᱠᱮᱫᱟ᱾ ᱵᱟᱝ ᱵᱤᱞᱚᱢ ᱠᱟᱛᱮ ᱮᱥᱮᱥᱥᱤ ᱵᱤᱱᱤᱰ ᱨᱮᱭ ᱫᱩᱲᱩᱵ ᱮᱱᱟ᱾ ᱯᱟᱥ ᱦᱚᱸᱭ ᱯᱟᱥ ᱠᱮᱫᱟ᱾ ᱵᱤᱰᱟᱹᱣ ᱦᱚᱸ ᱦᱩᱭ ᱯᱟᱨᱚᱢᱮᱱᱟ᱾ ᱚᱠᱟ ᱨᱮᱦᱚᱸ ᱵᱟᱭ ᱟᱠᱚᱴ ᱞᱮᱱᱟ᱾ ᱪᱟᱹᱠᱨᱤ ᱦᱚᱸ ᱦᱩᱭᱮᱱ ᱛᱟᱭᱟ᱾ ᱵᱚᱨᱫᱷᱚᱢᱟᱱ ᱨᱮᱱᱟᱜ ᱠᱮᱡᱤᱮᱥ ᱜᱟᱨᱞᱥ ᱥᱠᱩᱞ ᱨᱮ ᱢᱟᱪᱮᱛᱟᱹᱱᱤ ᱞᱮᱠᱟᱛᱮ ᱵᱟᱦᱟᱞ ᱮᱱᱟ᱾ ᱡᱤᱛᱠᱟᱹᱨᱟᱜ ᱠᱩᱠᱢᱩ ᱦᱚᱸ ᱥᱤᱧ ᱪᱟᱸᱫᱳᱣᱟᱜ ᱢᱟᱨᱥᱟᱞ ᱛᱮ ᱰᱤᱜᱽ ᱰᱤᱜᱽ ᱥᱟᱹᱨᱤᱜ ᱠᱟᱱ ᱛᱟᱭᱟ᱾ ᱱᱤᱛᱚᱜ ᱚᱠᱛᱚ ᱥᱮᱴᱮᱨ ᱟᱠᱟᱱᱟ ᱟᱹᱠᱷᱤᱨ ᱨᱮᱭᱟᱜ ᱡᱤᱭᱚᱱ ᱵᱟᱹᱛᱤ ᱛᱮ ᱱᱟᱣᱟ ᱜᱷᱟᱨᱚᱸᱡᱽ ᱠᱤᱱ ᱢᱟᱨᱥᱟᱞᱟ᱾ ᱫᱩᱞᱟᱹᱲ ᱥᱟᱹᱜᱟᱹᱭ ᱨᱮᱭᱟᱜ ᱨᱩᱯ ᱟᱨ ᱜᱩᱱ ᱮᱢᱚᱜ ᱨᱮᱭᱟᱜ ᱱᱤᱭᱟᱹ ᱜᱮ ᱥᱚᱨᱮᱥ ᱚᱠᱛᱚ᱾ ᱫᱩᱞᱟᱹᱲ ᱨᱮᱭᱟᱜ ᱚᱜᱚᱢ ᱫᱚᱨᱭᱟ ᱨᱮ ᱜᱚᱝ ᱯᱟᱭᱨᱟ ᱠᱟᱛᱮ ᱜᱷᱟᱴ ᱨᱮ ᱜᱷᱮᱴ ᱯᱚᱴᱚᱢ ᱥᱟᱡᱟᱣ ᱠᱟᱛᱮ ᱫᱚᱨᱭᱟ ᱰᱷᱤᱯ ᱨᱮ ᱢᱟᱞᱟ ᱯᱚᱛᱟᱢ ᱞᱮᱠᱟ ᱫᱟᱨᱮ ᱡᱷᱩᱲ ᱨᱮ ᱠᱩᱠᱩᱰᱩᱵᱩᱨ ᱨᱮᱭᱟᱜ ᱚᱠᱛᱚ ᱥᱮᱴᱮᱨ ᱟᱠᱟᱱᱟ᱾ ᱡᱟᱦᱟᱸᱭ ᱜᱮ ᱢᱤᱫ ᱦᱚᱲ ᱪᱟᱹᱠᱨᱤ ᱠᱤᱱ ᱧᱟᱢ ᱞᱮᱠᱷᱟᱱ ᱜᱮᱠᱤᱱ ᱵᱟᱯᱞᱟᱜᱼᱟ, ᱱᱚᱣᱟ ᱜᱮ ᱠᱤᱨᱭᱟᱹ ᱛᱟᱦᱮᱸ ᱠᱟᱱ ᱛᱟᱹᱠᱤᱱᱟ᱾ ᱚᱠᱛᱚ ᱯᱟᱨᱚᱢᱚᱜ ᱠᱟᱱᱟ, ᱫᱤᱱ ᱛᱟᱭᱚᱢ ᱧᱤᱫᱟᱹ, ᱪᱟᱸᱫᱚ ᱛᱟᱭᱚᱢ ᱵᱚᱪᱷᱚᱨ ᱦᱚᱸ ᱟᱡ ᱠᱩᱥᱤᱛᱮ ᱰᱤᱜᱽᱞᱟᱹᱣ ᱯᱟᱨᱚᱢᱚᱜ ᱠᱟᱱᱟ᱾ ᱛᱤᱱᱟᱹᱜ ᱡᱮ ᱨᱟᱵᱟᱝ ᱠᱟᱱ, ᱦᱚᱭ ᱞᱚᱞᱚ ᱫᱟᱜ ᱡᱟᱹᱯᱩᱫ ᱯᱟᱨᱚᱢᱮᱱᱟ, ᱚᱱᱟ ᱨᱮᱭᱟᱜ ᱦᱤᱥᱟᱹᱵ ᱵᱟᱹᱱᱩᱜᱼᱟ᱾ ᱥᱤᱨᱡᱚᱱᱤᱭᱟᱜ ᱨᱩᱯ ᱦᱚᱸ ᱵᱚᱫᱚᱞ ᱪᱟᱞᱟᱜᱼᱟ, ᱢᱟᱹᱱᱢᱤᱭᱟᱜ ᱢᱚᱱᱮ ᱨᱮ ᱢᱟᱹᱭᱞᱟᱹ ᱦᱚᱸ ᱥᱟᱦᱟ ᱪᱟᱞᱟᱜᱼᱟ᱾ ᱚᱠᱚᱭ ᱵᱟᱰᱟᱭ ᱟᱨᱦᱚᱸ ᱚᱠᱚᱭᱟᱜ ᱢᱚᱱᱮ ᱨᱮᱫᱚ ᱚᱱᱟ ᱠᱚᱜᱮ ᱡᱮᱨᱮᱲ ᱨᱩᱣᱟᱹᱲᱟ᱾ ᱡᱤᱛᱠᱟᱹᱨ ᱵᱟᱦᱟᱣᱟᱜ ᱫᱩᱞᱟᱹᱲ ᱱᱟᱹᱲᱤ ᱨᱮ ᱱᱤᱛ ᱢᱟ ᱜᱟᱸᱰᱟᱨ ᱠᱚ ᱵᱤᱠᱤᱫ ᱵᱤᱠᱤᱫᱚᱜ ᱠᱟᱱᱟ᱾ ᱚᱱᱟᱛᱮ ᱫᱩᱞᱟᱹᱲ ᱱᱟᱹᱲᱤ ᱦᱚᱸ ᱜᱚᱥᱚ ᱢᱚᱥᱚᱫᱚᱜ ᱠᱟᱱᱟ᱾ ᱵᱟᱦᱟᱣᱟᱜ ᱢᱚᱱ ᱚᱱᱛᱚᱨ ᱨᱮ ᱱᱤᱛ ᱢᱟ ᱚᱠᱚᱭ ᱞᱮᱠᱟᱱ ᱞᱟᱞᱚᱪᱤᱭᱟᱹ ᱪᱚᱝ ᱠᱚ ᱵᱟᱥᱟᱜ ᱞᱟᱹᱜᱤᱫᱚᱜ ᱠᱟᱱᱟ᱾ ᱵᱚᱨᱫᱷᱚᱢᱟᱱ ᱨᱮᱜᱮ ᱵᱷᱟᱲᱟ ᱚᱲᱟᱜ ᱨᱮ ᱵᱟᱦᱟ ᱧᱮᱧᱮᱞᱮ ᱪᱟᱞᱟᱣ ᱞᱮᱱᱟ᱾ ᱡᱤᱛᱟᱜ ᱢᱮᱫ ᱨᱮ ᱚᱫᱮᱞ ᱞᱮᱱᱟ ᱵᱟᱨᱭᱟ ᱢᱟᱹᱱᱢᱤᱭᱟᱜ ᱨᱩᱯ᱾ ᱢᱤᱫ ᱫᱚ ᱦᱤᱫᱤᱡ ᱨᱮᱭᱟᱜ ᱧᱩᱛᱟᱹᱛ ᱟᱸᱫᱷᱟ ᱢᱚᱱᱮᱨᱮ ᱯᱟᱹᱛᱭᱟᱹᱣ ᱟᱫᱚᱜ ᱞᱮᱠᱟᱭ ᱵᱩᱡᱷᱟᱹᱣ ᱩᱱᱨᱮ ᱯᱤᱪᱷᱟᱹ ᱠᱮᱫ ᱠᱤᱱᱟᱭ᱾ ᱧᱮᱞ ᱠᱮᱫ ᱠᱤᱱᱟᱭ ᱢᱤᱫᱴᱮᱱ ᱦᱳᱴᱮᱞ ᱠᱤᱱ ᱵᱚᱞᱚᱭᱮᱱᱟ᱾ ᱛᱤᱱ ᱜᱷᱟᱹᱲᱤᱡ ᱵᱟᱝᱠᱤᱱ ᱩᱰᱩᱠᱚᱜ ᱠᱟᱱ, ᱩᱱ ᱜᱷᱟᱹᱲᱤᱡ ᱦᱳᱴᱮᱞ ᱫᱩᱣᱟᱹᱨ ᱫᱷᱟᱨᱮ ᱨᱮᱭ ᱫᱩᱲᱩᱵ ᱟᱠᱟᱱᱟ᱾ ᱯᱟᱱᱛᱮ ᱯᱟᱱᱛᱮ ᱟᱨᱦᱚᱸ ᱠᱤᱱ ᱛᱟᱲᱟᱢ ᱩᱰᱩᱠ ᱮᱱᱟ, ᱢᱮᱱᱠᱷᱟᱱ ᱡᱤᱛᱠᱟᱹᱨ ᱥᱮᱱ ᱠᱚᱭᱚᱜ ᱨᱮᱭᱟᱜ ᱢᱚᱦᱰᱟ ᱜᱮ ᱵᱟᱹᱱᱩᱜ ᱛᱟᱭᱟ᱾ ᱡᱤᱛᱠᱟᱹᱨ ᱛᱟᱭᱚᱢ ᱥᱮᱱ ᱠᱷᱚᱱᱮ ᱦᱚᱦᱚᱭᱟ ᱢᱮᱱᱛᱮ, ᱢᱮᱱᱠᱷᱟᱱ ᱥᱟᱦᱚᱥ ᱵᱟᱝ ᱦᱩᱭ ᱞᱮᱱ ᱛᱟᱭᱟ᱾ ᱛᱩᱸᱵᱩᱫ ᱛᱩᱸᱵᱩᱫ ᱛᱟᱲᱟᱢ ᱛᱟᱲᱟᱢ ᱠᱮᱫᱟᱭ ᱵᱟᱥ ᱰᱮᱨᱟ ᱥᱮᱱ᱾ ᱢᱚᱱᱮ ᱜᱚᱴᱟ ᱠᱮᱫᱟᱭ ᱚᱲᱟᱜ ᱮ ᱨᱩᱣᱟᱹᱲ ᱞᱮᱠᱟᱱ ᱵᱟᱥ ᱢᱤᱫᱴᱮᱱ ᱦᱚᱸ ᱵᱟᱹᱱᱩᱜᱼᱟ᱾ ᱵᱟᱥ ᱥᱴᱮᱱᱰ ᱨᱮ ᱦᱚᱲ ᱥᱟᱶ ᱜᱟᱢᱪᱷᱟ ᱟᱴᱮᱫ ᱠᱟᱛᱮ ᱜᱤᱛᱤᱡ ᱮᱱᱟ᱾ ᱜᱤᱛᱤᱡ ᱠᱟᱛᱮ ᱩᱭᱦᱟᱹᱨ ᱮᱫᱟᱭ, ᱡᱟᱦᱟᱸᱭ ᱟᱛᱮ ᱥᱩᱠ ᱨᱮᱭᱟᱜ ᱜᱷᱟᱨᱚᱸᱡᱽ ᱵᱮᱱᱟᱣ ᱞᱟᱹᱜᱤᱫ ᱮ ᱨᱤᱠᱟᱹ ᱞᱮᱫᱟ, ᱚᱱᱟ ᱫᱚ ᱡᱟᱹᱱᱤᱡ ᱞᱟᱸᱫᱩᱲᱚᱜ ᱜᱮᱭᱟ᱾ ᱠᱚᱞᱮᱡᱽ ᱨᱮ ᱯᱟᱲᱦᱟᱜ ᱚᱠᱛᱚ ᱠᱷᱚᱱ ᱠᱷᱟᱹᱞᱤ ᱵᱟᱹᱦᱩᱣᱟᱜ ᱫᱩᱞᱟᱹᱲ ᱵᱟᱵᱮᱨ ᱛᱮ ᱛᱚᱞᱮ ᱛᱟᱦᱮᱸ ᱠᱟᱱᱟ᱾ ᱱᱤᱛ ᱚᱱᱟ ᱢᱟᱭᱟ ᱵᱟᱵᱮᱨ ᱛᱚᱯᱟᱜ ᱟᱠᱟᱱᱟ, ᱯᱟᱹᱛᱭᱟᱹᱣ ᱵᱟᱝ ᱦᱮᱡ ᱟᱭ ᱠᱟᱱᱟ᱾ ᱱᱤᱛ ᱚᱱᱟ ᱛᱚᱯᱚᱞ ᱢᱟᱭᱟ ᱱᱟᱹᱲᱤ ᱡᱷᱤᱢᱟᱹᱣ ᱟᱠᱟᱱᱟ᱾ ᱦᱟᱢᱟᱞ ᱢᱚᱱᱮ ᱟᱛᱮ ᱜᱤᱛᱤᱡ ᱟᱠᱟᱱᱟᱭ᱾ ᱡᱟᱹᱯᱤᱫ ᱨᱮᱭᱟᱜ ᱮ ᱨᱤᱠᱟᱹ ᱠᱮᱫᱟ, ᱢᱮᱱᱠᱷᱟᱱ ᱢᱮᱫ ᱨᱮᱭᱟᱜ ᱥᱤᱞᱯᱤᱧ ᱥᱤᱧ ᱠᱟᱛᱮ ᱨᱮᱦᱚᱸ ᱫᱤᱥᱟᱹ ᱫᱚ ᱵᱟᱝ ᱟᱫ ᱞᱮᱱ ᱛᱟᱭᱟ᱾ ᱠᱚᱠᱚᱭ ᱡᱩᱜᱤ ᱞᱮᱠᱟ ᱡᱤᱭᱚᱱ ᱫᱚ ᱦᱚᱲᱟᱜ ᱫᱩᱣᱟᱹᱨ ᱨᱮ ᱵᱚᱦᱚᱜ ᱛᱟᱹᱯᱤᱧ ᱦᱩᱭᱩᱜ ᱛᱟᱭ ᱜᱮᱭᱟ᱾ ᱧᱤᱫᱟᱹ ᱪᱟᱸᱫᱚ ᱰᱤᱜᱽ ᱰᱤᱜᱽ ᱛᱟᱹᱨᱛᱤᱡ ᱟᱠᱟᱫᱟᱭ᱾ ᱥᱮᱨᱢᱟ ᱨᱮᱭᱟᱜ ᱪᱟᱹᱨᱤᱭᱟᱹ ᱠᱚᱬ ᱨᱮ ᱤᱯᱤᱞ ᱮᱸᱜᱮᱞ ᱟᱨ ᱠᱩᱱᱟᱹᱢᱤ ᱪᱟᱸᱫᱚᱭ ᱜᱚᱲᱚ ᱟᱭ ᱠᱟᱱᱟ᱾ ᱚᱱᱟᱛᱮ ᱥᱤᱨᱡᱚᱱ ᱯᱩᱨᱤ ᱞᱟᱸᱫᱟᱭᱮᱫ ᱞᱮᱠᱟᱭ ᱧᱮᱞᱚᱜ ᱠᱟᱱᱟ᱾ ᱥᱤᱨ ᱜᱷᱩᱱᱤᱭᱟᱹ ᱯᱩᱸᱰ ᱟᱨᱟᱜ ᱥᱟᱹᱲᱤ ᱵᱟᱸᱫᱮ ᱠᱟᱛᱮ ᱱᱤᱴᱷᱩᱨᱮ ᱛᱤᱸᱜᱩ ᱟᱠᱟᱱᱟ᱾ ᱢᱚᱱᱮ ᱦᱩᱭᱩᱜ ᱠᱟᱱᱟ ᱟᱡ ᱞᱟᱹᱜᱤᱫ ᱱᱟᱣᱟ ᱯᱮᱲᱟ ᱠᱚ ᱫᱟᱨᱟᱭ ᱠᱟᱱᱟ᱾ ᱥᱟᱯᱲᱟᱣ ᱥᱟᱹᱛ ᱠᱚᱜ ᱠᱟᱱᱟᱭ, ᱥᱮᱛᱟᱜ ᱢᱟᱨᱥᱟᱞ ᱞᱮᱱᱠᱷᱟᱱ ᱜᱮ ᱜᱚᱰ ᱡᱚᱦᱟᱨᱟᱜ ᱦᱩᱭᱩᱜ ᱛᱟᱭᱟ᱾ ᱰᱷᱤᱨᱟᱹ ᱨᱮᱱ ᱯᱟᱦᱨᱟᱫᱟᱨ ᱵᱮᱜᱚᱨ ᱚᱠᱚᱭᱟᱜ ᱟᱲᱟᱝ ᱦᱚᱸ ᱵᱟᱝ ᱟᱸᱡᱚᱢᱚᱜ ᱠᱟᱱᱟ᱾ ᱛᱤᱢᱤᱱ ᱨᱮ ᱪᱚᱝ ᱡᱟᱹᱯᱤᱫ ᱦᱤᱲᱤᱧ ᱜᱚᱫ ᱞᱮᱫᱟᱭ᱾ ᱥᱤᱢᱨᱟᱜ ᱚᱠᱛᱚ ᱵᱟᱥ ᱜᱟᱹᱰᱤ ᱦᱚᱨᱚᱱ ᱟᱸᱡᱚᱢ ᱛᱮ ᱮᱵᱷᱮᱱ ᱮᱱᱟᱭ᱾ ᱱᱤᱛᱚᱜ ᱫᱚ ᱩᱭᱦᱟᱹᱨ ᱨᱮᱭᱟᱜ ᱜᱟᱹᱦᱤᱨ ᱟᱨᱦᱚᱸ ᱜᱟᱹᱦᱤᱨ ᱮᱱ ᱛᱟᱭᱟ᱾ ᱢᱚᱱᱮ ᱜᱚᱴᱟ ᱠᱮᱫᱟᱭ ᱧᱮᱯᱮᱞ ᱛᱚᱨᱟ ᱠᱟᱛᱮ ᱜᱮᱭ ᱨᱩᱣᱟᱹᱲᱟ᱾ ᱫᱩᱞᱟᱹᱲ ᱨᱮᱭᱟᱜ ᱢᱟᱭᱟ ᱡᱷᱟᱹᱞᱤ ᱜᱮ ᱡᱟᱹᱱᱤᱡ ᱢᱚᱱᱮ ᱫᱚᱭ ᱚᱨ ᱨᱩᱣᱟᱹᱲ ᱠᱮᱫ ᱛᱟᱭᱟ᱾ ᱥᱮᱛᱟᱜ ᱛᱚᱨᱟ ᱨᱮᱜᱮ ᱵᱟᱦᱟ ᱢᱟᱹᱭᱟᱜ ᱠᱣᱟᱴᱟᱨ ᱛᱮᱭ ᱪᱟᱞᱟᱣ ᱮᱱᱟ᱾ ᱵᱟᱦᱟ ᱫᱚ ᱡᱤᱛ ᱧᱮᱞ ᱛᱚᱨᱟ ᱟᱹᱰᱤ ᱦᱟᱦᱟᱲᱟᱜ ᱮᱱᱟ᱾ ᱠᱩᱞᱤ ᱠᱮᱫᱮᱭᱟᱭ, "ᱡᱤᱛ, ᱱᱩᱱᱟᱹᱜ ᱥᱮᱛᱟᱜ ᱨᱮ ᱚᱠᱟ ᱠᱷᱚᱱᱮᱢ ᱦᱤᱡᱩᱜ ᱠᱟᱱᱟ?" "ᱦᱚᱨᱤᱧ ᱟᱫ ᱞᱮᱫᱟ, ᱫᱚᱵᱟᱴᱤ ᱨᱮ ᱰᱟᱦᱟᱨ ᱪᱟᱸᱜᱟᱭᱮᱱᱟ᱾ ᱵᱤᱪᱠᱚᱢ ᱡᱤᱭᱚᱱ ᱰᱟᱦᱟᱨ ᱨᱮ ᱵᱟᱝ ᱥᱟᱦᱟᱜ ᱞᱮᱠᱟᱱ ᱡᱟᱸᱜᱮ ᱡᱟᱹᱱᱩᱢ ᱛᱮ ᱡᱤᱣᱤ ᱨᱤᱧ ᱯᱟᱹᱴᱤ ᱠᱟᱱᱟ᱾ ᱚᱱᱟᱛᱮ ᱴᱚᱞᱢᱚᱞ ᱱᱤᱛ ᱥᱮᱛᱟᱜ ᱛᱚᱨᱟ ᱨᱮᱜᱮ ᱟᱫ ᱟᱫ ᱛᱤᱧ ᱥᱮᱴᱮᱨᱮᱱᱟ᱾ ᱟᱢ ᱫᱚ ᱠᱷᱟᱹᱞᱤ ᱱᱟᱱᱟ ᱦᱩᱱᱟᱹᱨ ᱴᱮᱥᱱᱟ ᱠᱟᱛᱮ ᱠᱟᱛᱷᱟᱢ ᱨᱚᱲᱟ᱾ ᱦᱤᱡᱩᱜ ᱢᱮ ᱚᱲᱟᱜ ᱥᱮᱱ ᱜᱮ᱾" ᱟᱹᱰᱤ ᱟᱫᱚᱨ ᱧᱚᱜ ᱠᱟᱛᱮ ᱵᱟᱦᱟᱭ ᱢᱮᱱ ᱠᱮᱫᱟ᱾ ᱡᱤᱛᱠᱟᱹᱨᱟᱜ ᱢᱚᱱᱮᱨᱮ ᱠᱷᱟᱨᱥᱟᱞᱟᱜ ᱥᱟᱺᱦᱤᱡ ᱫᱚ ᱵᱟᱝ, ᱛᱟᱦᱟ ᱛᱟᱦᱟ ᱛᱮ ᱵᱟᱦᱟᱣᱟᱜ ᱵᱟᱥᱟᱛᱮ ᱵᱚᱞᱚᱭᱮᱱᱟ᱾ ᱟᱹᱰᱤ ᱪᱮᱦᱨᱟ ᱨᱚᱠᱚ ᱞᱮᱸᱡᱮᱫᱚᱜ ᱞᱮᱠᱟᱱ ᱯᱩᱸᱰ ᱜᱮ ᱚᱲᱟᱜ ᱵᱚᱞᱚ ᱛᱚᱨᱟ ᱢᱟᱨᱟᱝ ᱟᱨᱥᱤ ᱨᱮ ᱨᱩᱯ ᱮ ᱧᱮᱞ ᱮᱱᱟ᱾ ᱵᱚᱦᱚᱜ ᱩᱵ ᱫᱚ ᱫᱷᱩᱲᱤ ᱛᱮ ᱞᱩᱥᱩ ᱯᱩᱸᱰᱩ ᱧᱮᱞᱚᱜ ᱠᱟᱱ ᱛᱟᱭᱟ᱾ ᱯᱚᱠᱮᱴ ᱠᱷᱚᱱ ᱪᱤᱨᱩᱱ ᱩᱰᱩᱠ ᱠᱟᱛᱮ ᱪᱤᱨᱩᱱᱚᱜ ᱛᱩᱞᱩᱡ ᱟᱪᱠᱟ ᱜᱮ ᱢᱮᱫ ᱫᱚ ᱛᱟᱹᱯᱤᱧ ᱮᱱ ᱛᱟᱭᱟ ᱢᱤᱫᱴᱮᱱ ᱠᱚᱲᱟᱣᱟᱜ ᱯᱷᱳᱴᱳ ᱨᱮ, ᱡᱟᱦᱟᱸᱭ ᱫᱚ ᱦᱚᱞᱟᱱᱚᱜ ᱵᱟᱦᱟ ᱥᱟᱶ ᱮ ᱧᱮᱞ ᱞᱮᱫᱮᱭᱟ᱾ ᱟᱪᱠᱟ ᱱᱟᱹᱰᱨᱤ ᱨᱚᱦᱚᱲ ᱜᱚᱫ ᱮᱱ ᱛᱟᱭᱟ᱾ ᱢᱚᱱᱮᱨᱮ ᱫᱤᱜᱫᱟᱹ ᱨᱮᱭᱟᱜ ᱛᱮᱞᱟ ᱯᱩᱥᱴᱟᱹᱣ ᱦᱤᱡᱩᱜ ᱠᱟᱱᱟ᱾ ᱩᱭᱦᱟᱹᱨ ᱜᱩᱱᱟᱹᱱ ᱢᱤᱪᱷᱟᱹ ᱜᱮᱭᱟ᱾ ᱵᱟᱦᱟ ᱢᱟᱹᱭ ᱥᱟᱶ ᱥᱚᱝᱥᱟᱨ ᱠᱟᱛᱮ ᱥᱩᱠ ᱥᱟᱶᱟᱨ ᱠᱚ ᱛᱟᱦᱮᱱ ᱨᱮᱭᱟᱜ ᱠᱟᱛᱷᱟ ᱩᱭᱦᱟᱹᱨ ᱫᱚ ᱢᱤᱪᱷᱟᱹ ᱜᱮᱭᱟ᱾ ᱡᱤᱛᱠᱟᱹᱨ ᱟᱹᱲᱤᱥ ᱛᱮ ᱠᱚᱝᱠᱟ ᱦᱚᱲ ᱞᱮᱠᱟ ᱠᱚᱭᱚᱜ ᱩᱨᱤᱡ ᱟᱠᱟᱫᱟ ᱚᱱᱟ ᱯᱷᱳᱴᱳ ᱠᱤᱱ ᱥᱮᱱ᱾ ᱦᱩᱞᱟᱹᱥᱟᱨ ᱨᱟᱹᱜᱤᱛᱮ ᱢᱚᱞᱚᱝ ᱠᱷᱚᱱ ᱩᱫᱽᱜᱟᱹᱨ ᱫᱟᱜ ᱡᱚᱦᱟ ᱥᱮᱱᱛᱮ ᱞᱤᱸᱡᱤ ᱟᱬᱜᱚᱱ ᱠᱟᱱᱟ᱾ ᱡᱤᱣᱤ ᱨᱮᱭᱟᱜ ᱢᱚᱜᱚᱡᱽ ᱨᱮ ᱥᱮᱸᱜᱮᱞ ᱡᱩᱸᱰᱤᱭᱟᱜ ᱞᱮᱠᱟᱭ ᱵᱩᱡᱷᱟᱹᱣ ᱠᱮᱫᱟ᱾ ᱚᱱᱟᱛᱮ ᱩᱫᱽᱜᱟᱹᱨ ᱫᱟᱜ ᱥᱟᱶ ᱥᱟᱶᱛᱮ ᱢᱮᱫ ᱫᱟᱜ ᱦᱚᱸ ᱯᱟᱱᱛᱮᱭᱮᱱᱟ᱾ ᱛᱟᱭᱚᱢ ᱥᱮᱱ ᱠᱷᱚᱱ ᱟᱪᱚᱢᱠᱟ ᱵᱟᱦᱟᱭ ᱦᱚᱦᱚ ᱠᱮᱫᱟ, "ᱡᱤᱛ, ᱱᱮ ᱪᱟ ᱧᱩᱭ ᱞᱮᱢ᱾" ᱢᱚᱞᱚᱝ ᱨᱮᱭᱟᱜ ᱩᱫᱽᱜᱟᱹᱨ ᱞᱚᱜᱚᱱ ᱥᱟᱺᱦᱤᱡ ᱡᱚᱫ ᱥᱟᱯᱷᱟ ᱠᱟᱛᱮ ᱪᱟ ᱴᱤᱵᱤᱞ ᱨᱮ ᱦᱮᱡ ᱠᱟᱛᱮ ᱫᱩᱲᱩᱵ ᱜᱩᱱᱤ ᱵᱷᱟᱹᱵᱤᱜ ᱠᱟᱱᱟ ᱟᱨ ᱡᱤᱣᱤ ᱫᱚ ᱫᱷᱟᱠ ᱫᱷᱟᱠᱚᱜ ᱠᱟᱱᱟ᱾ ᱞᱚᱜᱚᱱ ᱥᱟᱺᱦᱤᱡ ᱪᱟ ᱧᱩ ᱪᱟᱵᱟ ᱠᱟᱛᱮ ᱵᱟᱛᱷᱨᱩᱢ ᱛᱮ ᱵᱚᱞᱚᱭᱮᱱᱟ᱾ ᱵᱟᱛᱷᱨᱩᱢ ᱨᱮ ᱵᱚᱞᱚ ᱠᱟᱛᱮ ᱢᱤᱫ ᱢᱚᱱᱮᱛᱮ ᱢᱤᱫᱴᱮᱱ ᱟᱨᱥᱤ ᱨᱮ ᱨᱩᱯᱮ ᱠᱚᱭᱚᱜ ᱟᱠᱟᱫ ᱛᱟᱭᱟ᱾ ᱜᱩᱱᱟᱹᱱᱚᱜ ᱠᱟᱱᱟᱭ᱾ ᱡᱟᱦᱟᱸᱭ ᱞᱟᱹᱜᱤᱫ ᱩᱱᱟᱹᱜ ᱥᱮᱨᱢᱟ ᱢᱟᱲᱟᱝ ᱠᱷᱚᱱ ᱡᱩᱜᱤ ᱞᱮᱠᱟᱭ ᱫᱷᱮᱭᱟᱱ ᱞᱮᱫᱟ, ᱡᱟᱦᱟᱸᱭ ᱠᱷᱟᱹᱛᱤᱨ ᱟᱭᱟᱜ ᱚᱞᱚᱜ ᱯᱟᱲᱦᱟᱣ ᱨᱮ ᱢᱚᱱᱮ ᱞᱮᱸᱡᱮᱫ ᱞᱮᱱ ᱛᱟᱭᱟ, ᱡᱟᱦᱟᱸᱭ ᱠᱷᱟᱹᱛᱤᱨ ᱟᱛᱳ ᱦᱚᱲ ᱟᱡ ᱠᱚ ᱥᱟᱨᱦᱟᱣᱮᱭᱟ, ᱡᱟᱦᱟᱸᱭ ᱠᱷᱟᱹᱛᱤᱨ ᱦᱚᱲᱢᱚ ᱡᱤᱣᱤ ᱡᱤᱭᱚᱱ ᱨᱮᱭᱟᱜ ᱞᱟᱹᱣᱠᱟᱹ ᱨᱮ ᱢᱤᱫ ᱛᱮ ᱟᱹᱠᱤᱨ ᱦᱟᱹᱵᱤᱡ ᱰᱚᱭᱞᱟᱝ ᱨᱮᱭᱟᱜ ᱮ ᱨᱤᱠᱟᱹ ᱞᱮᱫᱟ, ᱚᱱᱟ ᱫᱚ ᱱᱤᱛ ᱛᱟᱞᱟ ᱱᱟᱹᱭ ᱨᱮ ᱩᱴᱩᱞ ᱰᱩᱵᱩᱞᱚᱜ ᱠᱟᱱᱟ᱾ ᱵᱟᱦᱟᱣᱟᱜ ᱚᱱᱛᱚᱨ ᱨᱮ ᱩᱱᱟᱹᱜ ᱢᱟᱹᱭᱞᱟᱹ ᱞᱟᱴᱷᱟ ᱛᱟᱦᱮᱸ ᱠᱟᱱᱟ, ᱚᱱᱟ ᱫᱚ ᱱᱤᱛᱚᱜ ᱟᱹᱱᱤᱡ ᱮ ᱵᱩᱡᱷᱟᱹᱣ ᱛᱤᱭᱳᱜ ᱠᱮᱫᱟ᱾ ᱥᱩᱠ ᱨᱮᱭᱟᱜ ᱠᱩᱠᱢᱩ ᱠᱩᱸᱵᱟᱹ ᱱᱤᱛ ᱫᱚ ᱦᱮᱣᱮᱨ ᱥᱟᱹᱜᱟᱹᱭ ᱨᱮᱭᱟᱜ ᱵᱷᱟᱱᱰᱚ ᱛᱮ ᱵᱷᱤᱸᱫᱟᱹᱲ ᱮᱱᱟ ᱟᱨ ᱥᱮᱸᱜᱮᱞ ᱡᱩᱸᱰᱤᱭᱮᱱ ᱛᱮ ᱨᱟᱯᱟᱜ ᱨᱚᱸᱜᱚᱭᱮᱱᱟ᱾ ᱡᱤᱣᱤ ᱨᱮ ᱮᱞᱟᱝ ᱨᱮᱭᱟᱜ ᱛᱟᱨᱟᱥ ᱵᱟᱡᱟᱣ ᱟᱫᱮ ᱛᱮ ᱵᱷᱩᱞᱠᱟᱹᱣ ᱨᱟᱠᱟᱵ ᱮᱱᱟ ᱢᱮᱫ ᱠᱤᱴ ᱠᱷᱚᱱ ᱢᱮᱫ ᱫᱟᱜ᱾ ᱱᱩᱱᱟᱹᱜ ᱫᱚᱜᱚᱫᱷᱚᱱ ᱢᱮᱫ ᱫᱟᱜ ᱛᱟᱭᱚᱢ ᱛᱟᱭᱚᱢ ᱛᱮ ᱠᱩᱥᱩᱨ ᱠᱩᱥᱩᱨ ᱨᱟᱜ ᱮ ᱫᱷᱩᱨᱟᱹᱣ ᱮᱱᱟ᱾ ᱟᱨᱥᱤ ᱨᱮ ᱮᱠᱮᱱ ᱱᱤᱡᱮᱨᱟᱜ ᱢᱮᱫ ᱢᱩᱠᱷᱟᱹᱱ ᱠᱚᱭᱚᱜ ᱠᱟᱛᱮ ᱫᱷᱤᱛᱠᱟᱹᱨ ᱛᱮ ᱟᱨ ᱦᱩᱠᱨᱟᱹᱣ ᱛᱮ ᱨᱟᱜ ᱩᱰᱩᱠᱚᱜ ᱠᱟᱱ ᱛᱟᱭᱟ, ᱢᱮᱱᱠᱷᱟᱱ ᱛᱮᱦᱮᱧ ᱫᱚ ᱨᱟᱜ ᱛᱮ ᱵᱟᱫᱽᱫᱷᱚᱜ ᱠᱟᱱᱟᱭ᱾ ᱛᱤᱱ ᱜᱷᱟᱹᱲᱤᱡ ᱪᱚᱝ ᱨᱟᱜ ᱢᱚᱠᱚᱧ ᱮᱱᱛᱮᱭ ᱦᱩᱛᱩᱢ ᱯᱷᱟᱨᱪᱟ ᱠᱟᱛᱮ ᱩᱰᱩᱠ ᱮᱱᱟᱭ ᱟᱨ ᱪᱮᱭᱟᱨ ᱨᱮᱭ ᱫᱩᱲᱩᱵ ᱮᱱᱟ᱾ ᱦᱮᱡ ᱛᱚᱨᱟ ᱠᱷᱚᱱ ᱜᱮ ᱡᱤᱛᱟᱜ ᱢᱮᱫ ᱢᱚᱦᱰᱟ ᱠᱚ ᱧᱮᱞ ᱠᱟᱛᱮ ᱵᱟᱦᱟ ᱫᱚᱭ ᱵᱩᱡᱽ ᱫᱟᱲᱮ ᱠᱟᱣᱫᱟ ᱡᱮ ᱡᱟᱦᱟᱱᱟᱜ ᱜᱷᱚᱴᱟᱣ ᱟᱠᱟᱱᱟ᱾ ᱚᱱᱟᱛᱮ ᱞᱚᱜᱚᱱ ᱥᱟᱺᱦᱤᱡ ᱤᱥᱤᱱ ᱠᱮᱫ ᱛᱮ ᱡᱤᱛ ᱮ ᱢᱮᱛᱟᱭ ᱠᱟᱱᱟ, "ᱦᱮᱸ ᱜᱳ, ᱨᱩᱣᱟᱹ ᱞᱮᱱᱟᱢ ᱥᱮ ᱪᱮᱛᱟ? ᱜᱚᱥᱚ ᱜᱮᱢ ᱧᱮᱞᱚᱜ ᱠᱟᱱ ᱫᱚ?" ᱟᱫᱚ ᱧᱚᱜ ᱠᱟᱛᱮ ᱠᱩᱞᱤ ᱠᱮᱫᱮᱭᱟ᱾ "ᱵᱟᱝ ᱵᱟᱝ, ᱵᱮᱥ ᱜᱤᱭᱟᱹᱧ᱾" ᱩᱦᱩᱸ, ᱮᱲᱮᱧ ᱠᱟᱱᱟᱢ᱾ ᱫᱮᱞᱟ ᱜᱤᱛᱤᱡ ᱡᱤᱨᱟᱹᱣ ᱞᱮᱱ ᱢᱮ᱾ ᱵᱤᱪᱷᱱᱟᱹ ᱨᱮ ᱢᱚᱡᱽ ᱥᱟᱺᱦᱤᱡ ᱮ ᱟᱴᱮᱫ ᱟᱫᱮᱭᱟ᱾ ᱡᱤᱛᱠᱟᱹᱨ ᱫᱚ ᱵᱤᱪᱷᱱᱟᱹ ᱨᱮ ᱜᱤᱛᱤᱡ ᱜᱤᱛᱤᱡ ᱮ ᱵᱷᱟᱹᱵᱤᱛᱚᱜ ᱠᱟᱱᱟ, ᱛᱮᱦᱮᱧ ᱫᱚ ᱪᱮᱫᱟᱜ ᱱᱩᱱᱟᱹᱜ ᱟᱫᱚᱨ? ᱠᱮᱡᱟᱠ ᱛᱮᱭ ᱫᱚᱭ ᱵᱩᱡᱷᱟᱹᱣ ᱠᱮᱫᱟ, ᱡᱮᱢᱚᱱ ᱵᱟᱦᱟ ᱫᱚ ᱮᱴᱟᱜ ᱟᱞᱚᱭ ᱢᱚᱱᱮᱭ ᱢᱟ᱾ ᱡᱤᱛᱟᱜ ᱢᱚᱱᱮ ᱨᱮᱫᱚ ᱛᱟᱹᱦᱩᱸ ᱜᱮ ᱫᱷᱤᱠᱠᱟᱹᱨ ᱵᱚᱞᱚᱱ ᱠᱟᱱᱟ᱾ ᱯᱤᱪᱷᱟᱹᱲᱤ ᱨᱮᱭᱟᱜ ᱢᱤᱫ ᱟᱧᱪᱟᱨ ᱛᱮ ᱢᱮᱫ ᱯᱚᱴᱚᱢ ᱠᱟᱛᱮ ᱢᱚᱱᱮ ᱢᱚᱱᱮᱛᱮ ᱢᱮᱫ ᱫᱟᱜ ᱞᱤᱸᱡᱤᱱ ᱠᱟᱱᱟ᱾ ᱜᱷᱟᱱᱮ ᱜᱷᱟᱱᱮ ᱚᱲᱟᱜ ᱨᱮᱭᱟᱜ ᱯᱩᱱᱭᱟᱹ ᱵᱷᱤᱛ ᱟᱨ ᱪᱷᱟᱸᱫᱽ ᱨᱮ ᱴᱮᱝᱠᱚᱨ ᱟᱠᱟᱱ ᱯᱟᱝᱠᱷᱟ ᱠᱚᱭᱚᱜ ᱠᱟᱛᱮ ᱜᱩᱱᱤ ᱵᱷᱟᱹᱵᱤᱛᱚᱜ ᱠᱟᱱᱟᱭ᱾ ᱥᱚᱨᱚᱜᱽᱯᱩᱨᱤ ᱨᱮ ᱡᱩᱫᱤ ᱱᱚᱝᱠᱟᱱ ᱞᱩᱜᱩᱢ ᱵᱤᱪᱷᱱᱟᱹ ᱟᱨ ᱞᱟᱛᱟᱨ ᱨᱮ ᱜᱤᱛᱤᱡ ᱨᱮᱭᱟᱜ ᱵᱷᱟᱹᱜᱽ ᱛᱟᱦᱮᱸ ᱞᱮᱱ ᱛᱤᱧ ᱠᱷᱟᱱ, ᱥᱩᱠ ᱨᱮᱭᱟᱜ ᱡᱤᱭᱚᱱ ᱜᱤᱧ ᱵᱤᱛᱟᱹᱣ ᱠᱮᱭᱟ᱾ ᱟᱨ ᱡᱩᱫᱤ ᱚᱠᱚᱭ ᱛᱤᱨᱞᱟᱹ ᱥᱟᱶ ᱥᱟᱹᱜᱟᱹᱭ ᱵᱟᱝ ᱨᱮᱜᱤᱧ ᱛᱟᱦᱮᱸ ᱠᱚᱜᱼᱟ, ᱚᱠᱚᱭ ᱵᱟᱰᱟᱭ ᱪᱟᱸᱫᱚ ᱵᱚᱸᱜᱟ ᱡᱟᱹᱱᱤᱡ ᱤᱧᱟᱹᱜ ᱫᱩᱠ ᱫᱚᱭ ᱵᱩᱡᱷᱟᱹᱣ ᱫᱟᱲᱮᱭᱟᱜ ᱠᱟᱱ ᱜᱮᱭᱟ᱾ ᱮ ᱜᱳ, ᱫᱮᱞᱟ ᱵᱮᱨᱮᱫ ᱢᱮ, ᱩᱢ ᱯᱷᱟᱨᱪᱟ ᱞᱮᱱ ᱢᱮ, ᱫᱟᱠᱟ ᱩᱛᱩ ᱡᱚᱛᱚᱧ ᱛᱮᱭᱟᱨ ᱟᱠᱟᱫᱟ᱾ ᱵᱟᱦᱟ ᱫᱚ ᱟᱹᱰᱤ ᱫᱩᱞᱟᱹᱲ ᱟᱲᱟᱝ ᱛᱮ ᱦᱚᱦᱚ ᱟᱫᱮᱭᱟ᱾ ᱱᱚᱣᱟ ᱫᱩᱞᱟᱹᱲ ᱟᱲᱟᱝ ᱡᱤᱛᱠᱟᱹᱨᱟᱜ ᱡᱤᱣᱤ ᱨᱮ ᱦᱩᱜᱽᱞᱤ ᱥᱟᱨ ᱛᱮ ᱛᱩᱧ ᱠᱮᱫᱮ ᱞᱮᱠᱟᱭ ᱟᱹᱭᱠᱟᱹᱣ ᱠᱮᱫᱟ᱾ ᱵᱮᱨᱮᱫ ᱪᱟᱞᱟᱜ ᱵᱟᱝᱜᱮ ᱥᱟᱱᱟᱭᱮ ᱠᱟᱱᱟ, ᱮᱱᱦᱚᱸ ᱫᱩᱞᱟᱹᱲ ᱨᱮᱭᱟᱜ ᱟᱲᱟᱝ ᱛᱮ ᱪᱮᱫ ᱢᱟᱭᱟ ᱵᱟᱵᱮᱨ ᱛᱚᱞ ᱟᱠᱚᱴ ᱜᱚᱫᱚᱜ ᱞᱮᱠᱟᱭ ᱵᱩᱡᱷᱟᱹᱣ ᱮᱫᱟ᱾ ᱚᱱᱟᱛᱮ ᱮᱴᱮᱨ ᱯᱮᱴᱮᱨ ᱵᱟᱹᱭ ᱵᱟᱹᱭ ᱛᱮ ᱵᱮᱨᱮᱫ ᱠᱟᱛᱮ ᱥᱚᱡᱷᱮ ᱛᱩᱯᱩᱱ ᱚᱲᱟᱜ ᱮ ᱵᱚᱞᱚᱭᱮᱱᱟ᱾ ᱞᱚᱜᱚᱱ ᱥᱟᱺᱦᱤᱡ ᱜᱮ ᱛᱩᱯᱩ ᱥᱟᱯᱷᱟ ᱠᱟᱛᱮ ᱚᱰᱚᱠᱮᱱᱟ, ᱪᱮᱫᱟᱜ ᱥᱮ ᱢᱚᱱᱮ ᱜᱚᱴᱟ ᱠᱮᱫᱟᱭ ᱚᱲᱟᱜ ᱛᱮ ᱞᱚᱜᱚᱱ ᱜᱮᱭ ᱨᱩᱣᱟᱹᱲᱟ᱾ ᱵᱟᱦᱟ ᱦᱚᱸ ᱤᱱᱟᱹ ᱛᱚᱨᱟ ᱜᱮᱭ ᱩᱢ ᱯᱷᱟᱨᱪᱟᱭᱮᱱᱟ᱾ ᱴᱤᱵᱤᱞ ᱨᱮ ᱫᱟᱠᱟ ᱩᱛᱩ ᱠᱚᱭ ᱯᱟᱱᱛᱮ ᱠᱮᱫᱟ᱾ ᱦᱚᱦᱚ ᱟᱫᱮᱭᱟᱭ ᱡᱤᱛᱠᱟᱹᱨ ᱫᱚ ᱫᱟᱠᱟ ᱩᱛᱩ ᱧᱮᱞ ᱠᱟᱛᱮᱭ ᱵᱷᱟᱹᱲᱩᱢᱵᱷᱟᱜ ᱪᱟᱵᱟᱭᱮᱱᱟ᱾ ᱯᱩᱸᱰ ᱜᱮ ᱛᱚᱣᱟ ᱞᱮᱠᱟᱱ ᱫᱟᱠᱟ, ᱛᱷᱟᱹᱨᱤ ᱫᱷᱟᱨᱮ ᱫᱷᱟᱨᱮ ᱛᱮ ᱢᱚᱬᱮ ᱛᱩᱨᱩᱭ ᱜᱚᱴᱮᱱ ᱩᱛᱩ᱾ ᱢᱤᱫ ᱫᱚ ᱡᱤᱞ ᱩᱛᱩ, ᱵᱟᱹᱴᱤ ᱯᱮᱨᱮᱡ ᱢᱩᱱ ᱫᱟᱹᱞ, ᱦᱟᱹᱠᱩ ᱠᱩᱴᱤ, ᱡᱚᱡᱚ ᱢᱮᱥᱟ, ᱠᱷᱟᱯᱨᱟ ᱯᱤᱴᱷᱟᱹ ᱞᱮᱠᱟ ᱯᱩᱥᱛᱩ ᱨᱮᱭᱟᱜ ᱵᱚᱲᱟ, ᱪᱟᱴᱱᱤ, ᱫᱟᱦᱮ, ᱢᱤᱥᱴᱤ, ᱟᱨᱦᱚᱸ ᱥᱚᱸᱫᱷᱟᱲ ᱥᱟᱺᱦᱤᱡ ᱪᱮᱫ ᱠᱚᱪᱚᱝ᱾ ᱡᱤᱛᱠᱟᱹᱨ ᱫᱚ ᱱᱚᱣᱟ ᱠᱚ ᱵᱚᱱᱫᱮᱡ ᱧᱮᱞ ᱠᱟᱛᱮ ᱢᱚᱱᱮ ᱦᱩᱭᱩᱜ ᱠᱟᱱ ᱛᱟᱭᱟ ᱱᱚᱣᱟ ᱜᱮ ᱱᱤᱭᱟᱹ ᱡᱚᱱᱚᱢ ᱨᱮ ᱥᱚᱨᱮᱥ ᱟᱨ ᱢᱩᱪᱟᱹᱫ ᱵᱤᱫᱟᱹᱭ ᱡᱚᱢ ᱧᱩ᱾ ᱡᱤᱛᱠᱟᱹᱨ ᱯᱟᱱᱛᱮ ᱨᱮᱜᱮ ᱵᱟᱦᱟ ᱦᱚᱸᱭ ᱫᱩᱲᱩᱵ ᱮᱱᱟ᱾ ᱡᱤᱛᱠᱟᱹᱨ ᱫᱚ ᱱᱤᱡᱷᱩᱢᱮ ᱫᱩᱲᱩᱵ ᱟᱠᱟᱱ ᱛᱮ ᱵᱟᱦᱟᱭ ᱢᱮᱱ ᱜᱚᱫ ᱠᱮᱫᱟ, "ᱩᱠᱩᱨ ᱜᱚ, ᱵᱟᱢ ᱡᱚᱢᱮᱫ ᱫᱚ? ᱪᱮᱫ ᱞᱮᱠᱟᱧ ᱫᱟᱠᱟ ᱩᱛᱩ ᱟᱠᱟᱫᱟ? ᱥᱤᱵᱤᱞ ᱠᱟᱱᱟ ᱥᱮ ᱵᱟᱝ? ᱞᱟᱹᱭᱟᱹᱧ ᱢᱮ᱾ ᱱᱮ ᱵᱟᱝᱠᱷᱟᱱᱤᱧ ᱟᱡᱚ ᱟᱢᱟ, ᱱᱮ ᱪᱟᱦᱟᱵ ᱢᱮ᱾" ᱵᱟᱦᱟ ᱫᱚ ᱡᱤᱛᱟᱜ ᱢᱚᱪᱟ ᱥᱩᱨ ᱨᱮ ᱢᱤᱫᱴᱮᱱ ᱡᱤᱞ ᱠᱩᱴᱤ ᱥᱩᱨ ᱠᱟᱫᱟᱭ᱾ ᱡᱤᱛ ᱦᱚᱸ ᱵᱟᱝ ᱵᱤᱞᱚᱢ ᱠᱟᱛᱮ ᱵᱟᱹᱭ ᱵᱟᱹᱭᱛᱮ ᱢᱚᱪᱟᱭ ᱪᱟᱦᱟᱵ ᱠᱮᱫ ᱛᱮ ᱞᱟᱠᱩᱢ ᱠᱮᱫᱟᱭ᱾ ᱥᱟᱶ ᱥᱟᱶᱛᱮ ᱵᱟᱨ ᱴᱷᱚᱯ ᱢᱮᱫ ᱫᱟᱜ ᱫᱟᱠᱟ ᱨᱮ ᱡᱚᱨᱚᱭᱮᱱᱟ᱾ ᱵᱟᱦᱟ ᱦᱚᱸ ᱵᱩᱡᱷᱟᱹᱣ ᱛᱮᱫᱚ ᱵᱟᱭ ᱵᱤᱞᱚᱢ ᱞᱮᱱᱟ᱾ "ᱡᱚᱢ ᱦᱟᱛᱟᱲ ᱢᱮ, ᱱᱤᱛ ᱜᱤᱧ ᱦᱤᱡᱩᱜ ᱠᱟᱱᱟ᱾" ᱱᱤᱭᱟᱹ ᱠᱟᱛᱷᱟ ᱢᱮᱱ ᱠᱟᱛᱮ ᱯᱟᱞᱟᱴ ᱚᱲᱟᱜ ᱮ ᱵᱚᱞᱚᱭᱮᱱᱟ᱾ ᱟᱨᱥᱤ ᱨᱮ ᱛᱤᱸᱜᱩ ᱛᱷᱤᱨ ᱠᱟᱛᱮ ᱨᱩᱯ ᱜᱮ ᱠᱚᱭᱚᱜ ᱟᱠᱟᱫ ᱛᱟᱭᱟ᱾ ᱪᱮᱫ ᱨᱮ ᱪᱤᱠᱟᱹ ᱟᱠᱟᱱᱟ? ᱢᱚᱱᱮᱛᱮ ᱟᱹᱰᱤ ᱜᱟᱱᱮ ᱥᱮᱸᱫᱽᱨᱟ ᱠᱮᱫᱟ᱾ ᱢᱚᱱᱮᱨᱮ ᱠᱩᱠᱞᱤ ᱥᱮᱛᱮᱧᱚᱜ ᱠᱟᱱᱟ᱾ ᱡᱤᱣᱤ ᱫᱷᱟᱠ ᱫᱷᱟᱠᱚᱜ ᱠᱟᱱᱟ᱾ ᱢᱮᱫ ᱨᱮ ᱢᱮᱫ ᱫᱟᱜ ᱥᱮᱛᱮᱧᱚᱜ ᱠᱟᱱᱟ᱾ ᱪᱮᱫ ᱨᱮᱱᱟᱜ ᱢᱮᱫ ᱫᱟᱜ? ᱵᱟᱝ ᱵᱤᱞᱚᱢ ᱠᱟᱛᱮ ᱢᱮᱫ ᱫᱟᱜ ᱡᱚᱫ ᱥᱟᱯᱷᱟ ᱠᱟᱛᱮ ᱟᱨᱦᱚᱸ ᱴᱮᱵᱤᱞ ᱴᱷᱮᱱᱮ ᱪᱟᱞᱟᱣ ᱮᱱᱟ᱾ ᱡᱤᱛᱟᱜ ᱛᱷᱟᱹᱨᱤ ᱫᱟᱠᱟ ᱩᱛᱩ ᱩᱱᱟᱹᱜ ᱜᱮ ᱢᱮᱱᱟᱜᱼᱟ ᱧᱮᱞ ᱠᱟᱛᱮ ᱟᱨᱦᱚᱸᱭ ᱠᱩᱞᱤ ᱠᱮᱫᱮᱭᱟ, "ᱪᱤᱞᱤ ᱜᱚ, ᱵᱟᱝ ᱥᱤᱵᱤᱞ ᱠᱟᱱᱟ ᱥᱮ ᱪᱮᱛᱟ?" "ᱥᱤᱵᱤᱞ ᱠᱟᱱ ᱜᱮᱭᱟ᱾ ᱟᱥᱚᱞᱮ ᱥᱟᱹᱜᱟᱹᱭ ᱥᱟᱵᱟᱜ ᱞᱮᱱᱠᱷᱟᱱ ᱥᱤᱵᱤᱞ ᱩᱛᱩ ᱦᱚᱸ ᱦᱮᱣᱮᱨᱚᱜᱼᱟ᱾ ᱚᱱᱟᱛᱮ ᱢᱚᱱᱮ ᱠᱷᱟᱨᱥᱟᱞᱟᱜ ᱥᱟᱺᱦᱤᱡ ᱫᱚ ᱵᱟᱭ ᱞᱟᱹᱭ ᱫᱟᱲᱮᱭᱟᱫᱟ᱾" ᱡᱚᱢ ᱛᱩᱞᱩᱡ ᱡᱤᱛᱟᱜ ᱢᱚᱱᱮ ᱛᱷᱤᱨᱞᱟᱹᱭ ᱞᱟᱹᱜᱤᱫ ᱟᱹᱰᱤ ᱞᱮᱠᱟᱱ ᱵᱩᱜᱤ ᱠᱟᱛᱷᱟᱭ ᱞᱟᱹᱭᱫᱟ᱾ ᱡᱤᱛ ᱫᱚ ᱠᱷᱟᱹᱞᱤ ᱢᱩ ᱛᱮᱜᱮ ᱦᱩᱸ ᱤᱫᱤᱭᱮᱫᱟ᱾ ᱟᱥᱚᱞ ᱨᱮ ᱢᱚᱱᱮ ᱡᱤᱣᱤ ᱢᱟᱛᱚ ᱠᱷᱟᱝᱠᱟᱨ ᱨᱚᱦᱚᱲ ᱥᱮᱨᱢᱟ ᱨᱮ ᱜᱤᱫᱤ ᱠᱩᱲᱤ ᱞᱮᱠᱟ ᱢᱟᱰᱨᱟᱜ ᱠᱟᱱᱟ᱾ ᱢᱮᱫ ᱫᱟᱜ ᱫᱚ ᱜᱷᱟᱱᱮ ᱜᱷᱟᱱᱮ ᱞᱤᱸᱡᱤᱜ ᱠᱟᱱᱟ᱾ ᱵᱟᱦᱟ ᱢᱟᱹᱭ ᱠᱩᱞᱤ ᱠᱮᱫᱮᱭᱟᱭ, "ᱦᱮᱸ ᱜᱚ, ᱫᱚᱢᱮ ᱡᱷᱟᱞᱮᱫ ᱢᱮᱭᱟ? ᱱᱮ ᱫᱟᱜ ᱧᱩᱣᱟᱜ ᱢᱮ᱾" ᱢᱮᱫ ᱫᱟᱜ ᱫᱚ ᱟᱨᱦᱚᱸ ᱡᱷᱟᱨᱱᱟ ᱞᱮᱠᱟ ᱥᱮᱛᱮᱧ ᱜᱚᱫ ᱮᱱᱟ᱾ ᱵᱟᱦᱟ ᱫᱚ ᱞᱮᱸᱜᱟ ᱛᱤ ᱛᱮ ᱜᱤᱞᱟᱹᱥ ᱨᱮᱭᱟᱜ ᱫᱟᱜ ᱮ ᱪᱟᱞ ᱟᱫᱮᱭᱟ᱾ ᱡᱤᱛᱟᱜ ᱢᱮᱫ ᱫᱟᱜ ᱧᱮᱞᱛᱮ ᱵᱟᱦᱟ ᱫᱚ ᱵᱩᱡᱷᱟᱹᱣ ᱛᱮ ᱵᱟᱭ ᱵᱤᱞᱚᱢ ᱞᱮᱱᱟ᱾ ᱞᱚᱜᱚᱱ ᱥᱟᱺᱦᱤᱡ ᱫᱟᱠᱟ ᱡᱚᱢ ᱥᱟᱹᱛ ᱠᱟᱛᱮ ᱡᱤᱛᱟᱜ ᱢᱚᱱᱮ ᱡᱤᱣᱤ ᱨᱟᱣᱟᱞ ᱠᱟᱜ ᱞᱟᱹᱜᱤᱫ ᱢᱮᱱ ᱠᱮᱫᱟᱭ, "ᱮ ᱜᱚ, ᱢᱟ, ᱤᱧ ᱫᱩᱧ ᱟᱹᱨᱩᱵ ᱥᱟᱯᱷᱟᱜ ᱠᱟᱱᱟ᱾ ᱡᱚᱢ ᱥᱟᱹᱛ ᱞᱮᱱ ᱢᱮ ᱟᱨ ᱟᱹᱰᱤ ᱨᱟᱹᱥᱠᱟᱹ ᱨᱮᱭᱟᱜ ᱠᱷᱚᱵᱚᱨᱤᱧ ᱩᱫᱩᱜ ᱟᱢᱟ᱾" ᱢᱚᱱᱮ ᱡᱤᱣᱤ ᱨᱮ ᱨᱟᱹᱥᱠᱟᱹ ᱢᱟᱛᱚ ᱵᱟᱹᱱᱩᱜ ᱛᱟᱭᱟ, ᱚᱱᱟᱛᱮ ᱨᱟᱹᱥᱠᱟᱹ ᱠᱟᱛᱷᱟ ᱟᱸᱡᱚᱢ ᱨᱮᱭᱟᱜ ᱥᱟᱱᱟ ᱦᱚᱸ ᱵᱟᱹᱱᱩᱜ ᱟᱱ ᱛᱟᱭᱟ᱾ ᱱᱚᱣᱟ ᱫᱷᱟᱹᱨᱛᱤ ᱨᱮ ᱵᱟᱨᱭᱟ ᱢᱟᱹᱱᱢᱤ, ᱢᱤᱫ ᱫᱚ ᱜᱮᱭᱟᱱ ᱤᱫᱤᱭᱟᱱᱤᱡ ᱵᱚᱠᱟ ᱠᱚᱝᱠᱟ ᱟᱨ ᱢᱤᱫ ᱥᱚᱱᱟ ᱨᱩᱯ ᱛᱮ ᱦᱚᱨᱚᱜ ᱵᱟᱸᱫᱮ ᱟᱠᱟᱱ ᱨᱟᱡᱽ ᱦᱚᱯᱚᱱ ᱮᱨᱟ᱾ ᱟᱨ ᱵᱟᱝᱠᱷᱟᱱ ᱜᱚᱲᱟ ᱨᱮ ᱛᱚᱞ ᱟᱠᱟᱫᱮ ᱥᱤᱭᱳᱜ ᱰᱟᱝᱨᱟ ᱞᱮᱠᱟ ᱟᱨ ᱢᱤᱫ ᱫᱚ ᱜᱩᱛᱤ ᱠᱟᱹᱲᱢᱤ ᱞᱮᱠᱟ, ᱮᱠᱮᱱ ᱵᱩᱥᱩᱵ ᱜᱷᱟᱴᱟ ᱛᱟᱱᱟᱜ ᱥᱩᱨ ᱠᱟᱣᱫᱮ ᱞᱮᱠᱟ᱾ ᱫᱟᱠᱟ ᱡᱚᱢ ᱥᱟᱹᱛ ᱵᱟᱲᱟᱭᱮᱱ ᱛᱮᱠᱤᱱ ᱵᱟᱦᱟ ᱢᱟᱹᱭ ᱫᱚ ᱡᱤᱛᱠᱟᱹᱨ ᱯᱟᱱᱛᱮ ᱨᱮᱭ ᱫᱩᱲᱩᱵ ᱮᱱᱟ᱾ ᱢᱤᱫᱴᱮᱱ ᱠᱚᱵᱷᱟᱨ ᱯᱷᱟᱭᱤᱞ ᱠᱷᱚᱱ ᱵᱟᱨ ᱯᱮ ᱜᱚᱴᱮᱱ ᱫᱩᱞᱤᱞ ᱩᱰᱩᱠ ᱠᱟᱛᱮ ᱡᱤᱛ ᱮ ᱢᱮᱛᱟᱭ ᱠᱟᱱᱟ, "ᱱᱚᱜᱼᱚᱭ ᱜᱳ, ᱱᱚᱣᱟ ᱚᱲᱟᱜ ᱨᱮᱭᱟᱜ ᱫᱩᱞᱤᱞ᱾ ᱱᱚᱣᱟ ᱚᱲᱟᱜ ᱫᱚ ᱟᱢ ᱧᱩᱛᱩᱢ ᱛᱮᱜᱤᱧ ᱵᱮᱱᱟᱣ ᱦᱚᱪᱚ ᱟᱠᱟᱫᱟ᱾ ᱚᱲᱟᱜ ᱥᱟᱹᱛ ᱵᱟᱝ ᱛᱟᱦᱮᱸ ᱠᱟᱱᱛᱮ ᱱᱩᱱᱫᱤᱱ ᱵᱟᱹᱧ ᱞᱟᱹᱭ ᱟᱠᱟᱫ ᱢᱮᱭᱟ᱾ ᱤᱧᱟᱹᱜ ᱢᱚᱱᱮ ᱫᱚ ᱥᱟᱹᱛ ᱠᱟᱛᱮᱧ ᱠᱷᱚᱵᱚᱨᱟᱢᱟ᱾ ᱟᱨᱦᱚᱸ ᱵᱷᱟᱹᱵᱤᱛᱚᱜ ᱠᱟᱱ ᱛᱟᱦᱮᱱ, ᱡᱚᱠᱷᱚᱱ ᱞᱟᱝ ᱵᱟᱯᱞᱟᱜᱼᱟ ᱩᱱ᱾ ᱟᱫᱚ ᱚᱠᱟᱨᱮ ᱟᱯᱱᱟᱨᱟᱜ ᱵᱚᱦᱚᱜ ᱥᱩᱸᱫᱩᱡ ᱨᱮᱭᱟᱜ ᱥᱟᱹᱲᱤᱢ ᱦᱚᱸ ᱵᱟᱹᱱᱩᱜᱼᱟ᱾ ᱟᱫᱚ ᱟᱞᱚᱢ ᱵᱷᱟᱹᱵᱤᱛᱚᱜᱼᱟ, ᱵᱟᱯᱞᱟ ᱠᱚ ᱦᱩᱭ ᱥᱟᱹᱛ ᱠᱟᱛᱮ ᱱᱚᱰᱮ ᱜᱮ ᱜᱚᱜᱚ ᱵᱟᱵᱟ ᱛᱟᱹᱠᱤᱱ ᱵᱟᱱᱟ ᱦᱚᱲ ᱞᱟᱝ ᱟᱹᱜᱩ ᱠᱤᱱᱟ᱾" ᱱᱚᱣᱟ ᱠᱟᱛᱷᱟ ᱟᱸᱡᱚᱢ ᱠᱟᱛᱮ ᱡᱤᱛ ᱫᱚ ᱜᱷᱟᱱᱮ ᱩᱫᱽᱜᱟᱹᱨᱚᱜ ᱠᱟᱱᱟᱭ, ᱜᱷᱟᱱᱮ ᱦᱟᱣᱮᱫᱚᱜ ᱠᱟᱱᱟ᱾ ᱢᱚᱱᱮ ᱡᱤᱣᱤ ᱨᱮ ᱨᱚᱦᱚᱲ ᱜᱟᱰᱟ ᱞᱮᱠᱟ ᱦᱟᱦᱟᱠᱟᱨ ᱨᱟᱹᱥᱠᱟᱹ ᱨᱮᱭᱟᱜ ᱵᱟᱱ ᱫᱟᱜ ᱛᱮ ᱯᱮᱨᱮᱡ ᱮᱱ ᱞᱮᱠᱟ ᱦᱟᱵᱟᱠ ᱰᱟᱵᱟᱠᱚᱜ ᱮᱦᱚᱵ ᱮᱱᱟ᱾ ᱨᱟᱹᱥᱠᱟᱹ ᱛᱮ ᱱᱟᱣᱟ ᱫᱟᱜ ᱨᱮ ᱨᱟᱠᱟᱵ ᱦᱟᱹᱠᱩ ᱞᱮᱠᱟ ᱠᱷᱮᱧᱪᱮᱨ ᱵᱟᱲᱟ ᱥᱟᱱᱟᱭᱮ ᱠᱟᱱᱟ᱾ ᱦᱚᱲᱢᱚ ᱨᱮ ᱢᱟᱭᱟᱢ ᱧᱤᱨᱟᱜ ᱫᱚᱲᱦᱟ ᱜᱟᱨᱛᱮ ᱰᱤᱜᱽᱞᱟᱹᱣ ᱮᱦᱚᱵ ᱮᱱᱟ᱾ ᱵᱟᱦᱟ ᱢᱟᱹᱭᱟᱜ ᱢᱮᱫ ᱥᱮᱱ ᱱᱤᱴᱷᱩᱨ ᱠᱚᱭᱚᱜ ᱠᱟᱛᱮ ᱵᱮᱱᱟᱣ ᱵᱚᱸᱜᱟ ᱞᱮᱠᱟᱭ ᱛᱷᱤᱨ ᱟᱠᱟᱱᱟ᱾ ᱱᱚᱝᱠᱟᱱ ᱦᱟᱦᱟᱲᱟᱜ ᱪᱤᱛᱟᱹᱨ ᱧᱮᱞ ᱠᱟᱛᱮ ᱦᱮᱰᱮᱡ ᱥᱟᱨᱮᱡ ᱡᱤᱣᱤ ᱨᱮ ᱚᱱᱛᱚᱨ ᱠᱷᱚᱱ ᱨᱟᱹᱥᱠᱟᱹ ᱨᱮᱭᱟᱜ ᱪᱤᱛᱟᱹᱨ ᱞᱮᱠᱟ ᱵᱟᱱᱟᱨ ᱢᱮᱫ ᱠᱤᱱ ᱠᱷᱚᱱ ᱦᱤᱰᱤᱨ ᱦᱤᱰᱤᱨ ᱨᱟᱹᱥᱠᱟᱹ ᱨᱮᱭᱟᱜ ᱢᱮᱫ ᱫᱟᱜ ᱞᱤᱸᱡᱤ ᱟᱬᱜᱚᱭᱮᱱᱟ᱾ ᱵᱟᱦᱟ ᱢᱟᱹᱭ ᱦᱚᱸ ᱡᱤᱛᱠᱟᱹᱨᱟᱜ ᱚᱱᱛᱚᱨ ᱡᱤᱣᱤ ᱨᱮᱭᱟᱜ ᱵᱷᱩᱞᱠᱟᱹᱣ ᱮᱞᱟᱝ ᱫᱚ ᱞᱟᱦᱟ ᱨᱮᱜᱮᱭ ᱟᱹᱭᱠᱟᱹᱣ ᱟᱠᱟᱫ ᱛᱟᱦᱮᱱᱟ᱾ ᱚᱱᱟᱛᱮ ᱩᱱᱤ ᱦᱚᱸ ᱦᱟᱦᱟᱲᱟᱜ ᱠᱟᱛᱮ ᱡᱤᱛᱠᱟᱹᱨᱟᱜ ᱢᱮᱫ ᱢᱩᱠᱷᱟᱹᱱ ᱥᱮᱱᱮ ᱠᱚᱭᱚᱜ ᱟᱠᱟᱫᱟ᱾ ᱡᱤᱛᱠᱟᱹᱨᱟᱜ ᱦᱤᱰᱤᱨ ᱦᱤᱰᱤᱨ ᱢᱮᱫ ᱫᱟᱜ ᱟᱨ ᱠᱟᱹᱴᱤᱡ ᱵᱤᱞᱚᱢ ᱞᱮᱱᱠᱷᱟᱱ ᱦᱚᱭᱛᱳ ᱡᱤᱛᱠᱟᱹᱨ ᱫᱚ ᱰᱟᱦᱟᱨ ᱫᱷᱩᱨᱤ ᱨᱮ ᱢᱚᱦᱚᱨ ᱢᱮᱴᱟᱣ ᱩᱛᱟᱹᱨ ᱠᱚᱜᱼᱟ᱾ ᱠᱟᱹᱦᱱᱤ ᱫᱚ ᱢᱩᱪᱟᱹᱫ ᱮᱱᱟ᱾ ᱟᱸᱡᱚᱢᱮᱫ ᱛᱟᱦᱮᱸ ᱟᱯᱮ ᱠᱟᱹᱦᱱᱤ ᱥᱩᱱᱤᱞ ᱦᱟᱸᱥᱫᱟ ᱚᱞ ᱨᱟᱹᱥᱠᱟᱹ ᱨᱮᱭᱟᱜ ᱢᱮᱫ ᱫᱟᱜ᱾ ᱟᱲᱟᱝ ᱨᱮ ᱤᱧ ᱜᱮ ᱮᱵᱷᱮᱱ ᱠᱩᱭᱞᱤ ᱥᱚᱨᱮᱱ᱾ ᱟᱥᱟᱭᱟᱹᱧ ᱠᱟᱹᱦᱱᱤ ᱯᱮ ᱠᱩᱥᱤ ᱠᱟᱫᱟ, ᱮᱱᱠᱷᱟᱱ ᱢᱤᱫᱴᱟᱝ ᱞᱟᱭᱤᱠ ᱟᱨ ᱠᱟᱹᱦᱱᱤ ᱚᱠᱟ ᱞᱮᱠᱟ ᱯᱮ ᱵᱩᱡᱷᱟᱹᱣ ᱠᱮᱫᱟ, ᱠᱚᱢᱮᱱᱴ ᱛᱟᱞᱟᱛᱮ ᱵᱟᱲᱟᱭ ᱦᱚᱪᱚᱧ ᱯᱮ᱾ ᱱᱚᱝᱠᱟ ᱜᱮ ᱡᱩᱫᱤ ᱠᱟᱹᱦᱱᱤ ᱟᱸᱡᱚᱢ ᱨᱮᱱᱟᱜ ᱥᱟᱱᱟ ᱢᱮᱱᱟᱜ ᱛᱟᱯᱮᱭᱟ, ᱮᱱᱠᱷᱟᱱ ᱱᱚᱣᱟ ᱪᱮᱱᱮᱞ ᱥᱟᱵᱥᱠᱨᱟᱭᱤᱵ ᱠᱟᱛᱮ ᱫᱚᱦᱚᱭ ᱛᱟᱵᱚᱱ ᱯᱮ᱾ ᱡᱚᱦᱟᱨ᱾